ᱟᱵᱚ ᱥᱤᱧᱚᱛ ᱫᱤᱥᱚᱢ ᱨᱮᱱ ᱥᱟᱱᱟᱢ ᱥᱟᱱᱛᱟᱲ ᱠᱚ ᱟᱵᱚ ᱵᱚᱱ ᱢᱤᱫᱚᱜᱼᱟ, ᱟᱵᱚ ᱵᱚᱱ ᱡᱩᱢᱤᱫᱚᱜᱼᱟ᱾ ᱡᱟᱦᱟᱸ ᱨᱮᱜᱮ ᱠᱚ ᱟᱹᱛᱩ ᱟᱠᱟᱫ ᱟᱵᱚᱨᱮᱱ ᱦᱚᱲ, ᱚᱸᱰᱮ ᱦᱚᱸ ᱟᱵᱚ ᱵᱚᱱ ᱢᱮᱥᱟᱜᱼᱟ᱾ ᱚᱸᱰᱮ ᱢᱤᱫᱴᱟᱝ ᱟᱹᱛᱩ ᱨᱮᱱ ᱥᱟᱱᱛᱟᱲ ᱠᱚ ᱟᱹᱛᱩᱜ ᱠᱟᱱᱟ ᱢᱮᱱᱫᱚ ᱟᱢ ᱦᱚᱸ ᱟᱯᱮ ᱟᱹᱛᱩ ᱨᱮᱢ ᱟᱹᱛᱩᱜ ᱠᱟᱱᱟ, ᱚᱱᱟ ᱵᱩᱡᱷᱟᱹᱣ ᱢᱮ᱾ ᱢᱤᱫᱴᱟᱝ ᱵᱚᱸᱜᱟ ᱫᱚ ᱱᱚᱰᱮ ᱜᱮ ᱠᱮᱪᱮᱫ ᱮᱱᱟ, ᱵᱚᱱᱫ ᱮᱱᱟ᱾ ᱟᱨ ᱛᱮᱦᱮᱧ ᱠᱷᱚᱱᱟᱜ ᱱᱚᱣᱟ ᱜᱮ ᱢᱤᱫᱴᱤᱡ ᱴᱷᱟᱹᱣᱠᱟᱹᱭᱮᱱᱟ, ᱱᱚᱣᱟ ᱢᱤᱫᱴᱤᱡ ᱚᱞ ᱠᱚ ᱮᱢ ᱠᱮᱜᱼᱟ ᱡᱮ ᱟᱞᱮ ᱵᱤᱡᱮᱛᱟᱲᱟ ᱟᱹᱛᱩ ᱨᱮᱫᱚ ᱟᱨ ᱛᱤᱥ ᱦᱚᱸ ᱠᱟᱹᱞᱤ ᱯᱩᱡᱟᱹ ᱫᱚ ᱵᱟᱞᱮ ᱵᱚᱸᱜᱟᱭᱟ᱾ ᱚᱱᱟ ᱢᱮᱱᱛᱮ ᱠᱚ ᱴᱷᱟᱹᱣᱠᱟᱹᱭᱮᱱᱟ ᱟᱨ ᱚᱱᱟ ᱢᱮᱱᱛᱮ ᱴᱷᱟᱹᱣᱠᱟᱹᱭᱮᱱᱟ᱾ ᱡᱚᱦᱟᱨ ᱜᱮ ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱥᱟᱹᱜᱩᱱ ᱫᱟᱨᱟᱢ᱾ ᱛᱚᱵᱮ ᱪᱟᱞᱟᱣᱮᱱ ᱤᱝᱨᱮᱡᱤ ᱢᱟᱹᱦᱤᱛ 12/11/2023 ᱥᱤᱸᱜᱮ ᱢᱟᱦᱟ ᱢᱮᱱᱫᱚ ᱨᱚᱵᱤᱵᱟᱨ ᱦᱤᱞᱳᱜ ᱵᱤᱡᱮᱛᱟᱲᱟ ᱟᱹᱛᱩ ᱨᱮᱱᱟᱜ ᱢᱤᱫ ᱮᱴᱠᱮᱴᱚᱬᱮ ᱧᱮᱞ ᱞᱮᱱᱟ᱾ ᱱᱚᱣᱟ ᱮᱴᱠᱮᱴᱚᱬᱮ ᱪᱮᱫ ᱠᱟᱱᱟ? ᱱᱚᱣᱟ ᱮᱴᱠᱮᱴᱚᱬᱮ ᱫᱚ ᱡᱟᱣ ᱥᱮᱨᱢᱟ ᱜᱮ ᱵᱤᱡᱮᱛᱟᱲᱟ ᱟᱹᱛᱩ ᱨᱮ ᱵᱮᱦᱨᱟ ᱠᱚ ᱢᱮᱱᱟᱜ ᱠᱚᱣᱟ ᱟᱨ ᱟᱵᱚ ᱟᱹᱫᱤᱵᱟᱹᱥᱤ ᱥᱟᱨᱱᱟ ᱫᱷᱚᱨᱚᱢ ᱦᱚᱲ ᱥᱟᱱᱛᱟᱲ ᱠᱚ ᱢᱮᱱᱟᱜ ᱠᱚᱣᱟ᱾ ᱤᱱᱟᱹ ᱠᱷᱟᱱ ᱱᱚᱣᱟ ᱤᱫᱤ ᱠᱟᱛᱮ ᱛᱮᱦᱮᱧ ᱡᱟᱦᱟᱱᱟᱜ ᱜᱟᱞᱚᱪ ᱫᱚᱦᱚ ᱟᱠᱟᱱᱟ, ᱱᱚᱣᱟ ᱜᱟᱞᱚᱪ ᱨᱮᱱᱟᱝ ᱫᱚ ᱱᱚᱣᱟ ᱜᱮ ᱢᱤᱫᱴᱟᱝ ᱠᱟᱛᱷᱟ ᱠᱟᱱᱟ ᱡᱮ ᱵᱟᱝᱟ ᱟᱵᱚ ᱥᱟᱨᱱᱟ ᱫᱷᱚᱨᱚᱢ ᱦᱚᱲ ᱡᱟᱦᱟᱱᱟᱜ ᱡᱟᱦᱮᱨ ᱨᱮ ᱵᱚᱸᱜᱟ ᱵᱩᱨᱩ ᱦᱚᱲ ᱱᱟᱦᱟᱜ ᱟᱵᱚ ᱥᱟᱱᱛᱟᱲ ᱠᱚ ᱛᱷᱟᱱᱟ ᱠᱚ ᱤᱫᱤ ᱦᱚᱪᱚ ᱞᱮᱱᱟ ᱱᱟᱦᱟᱜ ᱫᱤᱠᱩ ᱤᱫᱤᱛᱮ᱾ ᱫᱤᱠᱩ ᱠᱟᱱ ᱤᱫᱤᱛᱮ ᱛᱷᱟᱱᱟ ᱠᱚ ᱤᱫᱤ ᱦᱚᱪᱚ ᱞᱮᱱᱟ᱾ ᱪᱮᱫ ᱠᱷᱟᱹᱛᱤᱨ ᱠᱚ ᱤᱫᱤ ᱦᱚᱪᱚ ᱞᱮᱱᱟ, ᱪᱮᱫᱟᱜ ᱠᱚ ᱤᱫᱤ ᱦᱚᱪᱚ ᱞᱮᱱᱟ, ᱪᱮᱫ ᱞᱮᱠᱟ? ᱟᱨ ᱱᱚᱰᱮ ᱧᱮᱞ ᱟᱠᱟᱱᱟ ᱡᱮ ᱵᱟᱝᱟ ᱛᱮᱦᱮᱧ ᱡᱮ ᱵᱟᱝᱟ ᱱᱚᱝᱠᱟᱱ ᱡᱤᱱᱤᱥ ᱧᱮᱞ ᱟᱠᱟᱱᱟ ᱡᱮ ᱵᱟᱝᱟ ᱵᱤᱡᱮᱛᱟᱲᱟ ᱟᱹᱛᱩ ᱨᱮ ᱠᱟᱹᱲᱤ ᱢᱩᱨᱛᱤ ᱵᱮᱱᱟᱣ ᱠᱟᱛᱮ ᱛᱮᱦᱮᱧ ᱠᱟᱹᱲᱤ ᱵᱚᱸᱜᱟ ᱵᱟᱝ ᱦᱩᱭ ᱟᱠᱟᱱᱟ ᱦᱤᱱᱫᱩ ᱫᱷᱚᱨᱚᱢ ᱨᱮᱱᱟᱜ᱾ ᱱᱚᱣᱟ ᱢᱤᱫᱴᱟᱝ ᱟᱵᱚ ᱥᱟᱨᱱᱟ ᱫᱷᱚᱨᱚᱢ ᱡᱤᱭᱟᱹᱛ ᱞᱟᱹᱜᱤᱫ ᱛᱮ ᱟᱹᱰᱤ ᱢᱟᱨᱟᱝ ᱱᱟᱯᱟᱭ ᱥᱚᱱᱫᱮᱥ ᱠᱟᱱᱟ᱾ ᱛᱚᱵᱮ ᱱᱚᱣᱟ ᱤᱫᱤ ᱠᱟᱛᱮ ᱟᱵᱚᱨᱮᱱ ᱜᱚᱲᱚ ᱜᱚᱢᱠᱮ ᱠᱚᱠᱚ ᱥᱮᱴᱮᱨ ᱞᱮᱱᱟ ᱡᱮ ᱵᱟᱝᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱠᱷᱚᱱᱟᱜ ᱠᱚ ᱥᱮᱴᱮᱨ ᱞᱮᱱᱟ ᱜᱚᱢᱠᱮ ᱠᱚ, ᱩᱱᱠᱩ ᱠᱚᱣᱟᱜ ᱢᱚᱪᱟ ᱠᱷᱚᱱᱟᱜ ᱢᱤᱫ ᱵᱟᱨ ᱯᱚᱫ ᱠᱟᱛᱷᱟ ᱵᱚᱱ ᱟᱸᱡᱚᱢᱟ᱾ ᱚᱱᱟ ᱥᱟᱶᱛᱮ ᱱᱟᱦᱟᱜ ᱵᱤᱡᱮᱛᱟᱲᱟ ᱜᱚᱨᱟᱢ ᱨᱤᱱᱤᱡ ᱱᱟᱭᱠᱮ ᱵᱟᱵᱟ ᱛᱤᱠᱤᱱᱟᱜ ᱢᱚᱪᱟ ᱠᱷᱚᱱᱟᱜ ᱢᱤᱫ ᱵᱟᱨ ᱯᱚᱫ ᱵᱚ ᱟᱸᱡᱚᱢᱟ ᱱᱟᱦᱟᱜ᱾ ᱥᱟᱱᱟᱢ ᱠᱚᱜᱮ ᱡᱚᱦᱟᱨ ᱜᱮ᱾ ᱟᱹᱞᱤᱧ ᱫᱚ ᱧᱩᱛᱩᱢ ᱛᱟᱹᱞᱤᱧ ᱵᱨᱚᱡᱚᱢᱳᱦᱚᱱ ᱢᱩᱨᱢᱩ ᱟᱨ ᱵᱤᱡᱮᱛᱟᱲᱟ ᱱᱟᱭᱠᱮ ᱵᱟᱵᱟ ᱠᱟᱱᱟᱞᱤᱧ᱾ ᱟᱪᱪᱷᱟ ᱜᱚᱢᱠᱮ, ᱪᱟᱞᱟᱣᱮᱱ 12/11/2023 ᱥᱤᱸᱜᱮ ᱢᱟᱦᱟ, ᱢᱮᱱᱫᱚ ᱵᱤᱡᱮᱛᱟᱲᱟ ᱟᱹᱛᱩ ᱨᱮ ᱠᱟᱹᱲᱤ ᱢᱩᱨᱛᱤ ᱵᱮᱱᱟᱣ ᱠᱟᱛᱮᱫ ᱵᱚᱸᱜᱟ ᱵᱩᱨᱩ ᱵᱟᱭ ᱦᱩᱭ ᱟᱠᱟᱱᱟ ᱛᱮᱦᱮᱧ ᱫᱷᱟᱹᱵᱤᱡ ᱛᱮ ᱧᱮᱞᱚᱜᱚᱜ ᱠᱟᱱᱟ᱾ ᱟᱪᱪᱷᱟ ᱜᱚᱢᱠᱮ, ᱱᱚᱣᱟ ᱤᱫᱤ ᱠᱟᱛᱮᱫ ᱟᱹᱵᱤᱱ ᱪᱮᱫ ᱵᱤᱱ ᱞᱟᱹᱭᱟ? ᱛᱤᱱᱟᱹᱜ ᱪᱮᱫ ᱞᱮᱠᱟ ᱟᱯᱮ ᱯᱮ ᱠᱷᱚᱲᱚᱯᱚᱴᱚᱭᱮᱱᱟ, ᱡᱟᱣ ᱜᱮᱠᱚ ᱵᱚᱸᱜᱟ ᱟᱹᱜᱩ ᱞᱮᱜᱼᱟ, ᱱᱚᱣᱟ ᱤᱫᱤ ᱠᱟᱛᱮᱫ ᱫᱤᱥᱚᱢ ᱦᱚᱲ ᱠᱚ ᱡᱟᱦᱟᱸ ᱜᱮ ᱮᱴᱟᱜ ᱥᱳᱥᱟᱞ ᱢᱤᱰᱤᱭᱟ ᱠᱚᱨᱮ ᱡᱟᱦᱟᱸ ᱯᱟᱨᱦᱟᱲ ᱥᱟᱺᱦᱤᱡ ᱵᱟᱝᱠᱚ ᱴᱷᱤᱠᱟᱹ ᱫᱟᱲᱮᱭᱟᱜ ᱠᱟᱱᱟ, ᱟᱹᱵᱤᱱ ᱡᱮᱦᱮᱛᱩ ᱵᱤᱡᱮᱛᱟᱲᱟ ᱜᱚᱨᱟᱢ ᱨᱤᱱᱤᱡ ᱱᱟᱭᱠᱮ ᱵᱟᱵᱟ ᱠᱟᱱᱟ ᱵᱤᱱ, ᱟᱹᱵᱤᱱ ᱯᱟᱨᱦᱟᱲ ᱥᱟᱺᱦᱤᱡ ᱱᱚᱣᱟ ᱤᱫᱤ ᱠᱟᱛᱮᱫ ᱵᱤᱱ ᱞᱟᱹᱭᱟ᱾ ᱡᱟᱦᱳ, ᱱᱟᱯᱟᱭ ᱠᱩᱠᱞᱤ᱾ ᱛᱮᱦᱮᱧ ᱱᱚᱣᱟ ᱜᱷᱚᱴᱚᱱ ᱜᱷᱚᱴ ᱫᱚ ᱱᱚᱣᱟ ᱠᱟᱱᱟ, ᱱᱚᱣᱟ ᱵᱤᱡᱮᱛᱟᱲᱟ ᱜᱚᱨᱟᱢ ᱫᱚ ᱱᱟᱦᱟᱜ ᱟᱵᱚᱨᱤᱱ ᱦᱟᱯᱲᱟᱢ ᱠᱚᱠᱚ ᱛᱮᱸᱜᱮᱱ ᱦᱚᱴᱚ ᱟᱠᱟᱫᱼᱟ᱾ ᱟᱨ ᱛᱮᱦᱮᱧ ᱱᱚᱣᱟ ᱡᱟᱦᱟᱸ ᱱᱚᱣᱟ ᱟᱠᱚᱭᱤᱡ ᱠᱟᱹᱲᱤ ᱵᱚᱸᱜᱟ ᱱᱟᱦᱟᱜ, ᱟᱫᱚ ᱛᱮᱦᱮᱧ ᱱᱚᱣᱟ ᱵᱚᱸᱜᱟ ᱛᱟᱭᱚᱢ ᱢᱟᱲᱟᱝᱚᱜ ᱤᱫᱤ ᱠᱟᱱ ᱦᱩᱭᱩᱜ ᱠᱟᱱᱛᱮ, ᱛᱮᱦᱮᱧ ᱟᱫᱚ ᱚᱡᱷᱟ ᱥᱚᱠᱷᱟ ᱥᱮ ᱱᱩᱠᱩ ᱮᱢᱟᱱ ᱵᱟᱵᱲᱮ ᱠᱚ ᱟᱵᱚ ᱜᱚᱨᱟᱢ ᱨᱮᱫᱚ ᱱᱟᱦᱟᱜ ᱵᱟᱵᱚᱱ ᱵᱚᱸᱜᱟ ᱦᱚᱪᱚ ᱟᱠᱚᱣᱟ᱾ ᱪᱮᱫᱟᱜ ᱪᱮ ᱱᱚᱰᱮ ᱫᱚ ᱱᱟᱦᱟᱜ ᱟᱵᱚᱨᱮᱱ ᱦᱟᱯᱲᱟᱢ ᱠᱚ ᱛᱮᱸᱜᱮᱱ ᱟᱠᱟᱫ ᱤᱫᱤ ᱛᱮ ᱱᱚᱰᱮ ᱫᱚ ᱟᱵᱚᱭᱤᱡ ᱱᱟᱭᱠᱮ ᱜᱮ ᱱᱟᱦᱟᱜ ᱢᱟᱲᱟᱝ ᱮ ᱵᱚᱸᱜᱟᱭᱟ᱾ ᱚᱱᱟ ᱠᱷᱟᱹᱛᱤᱨ ᱛᱮᱦᱮᱧ ᱱᱚᱣᱟ ᱵᱚᱸᱜᱟ ᱨᱮᱭᱟᱜ ᱨᱟᱪᱟᱜ ᱨᱟᱯᱟᱪᱟᱜ ᱦᱩᱭᱮᱱᱟ, ᱢᱮᱱᱫᱚ ᱦᱤᱱᱫᱩ ᱟᱨ ᱥᱟᱨᱱᱟ ᱠᱚ ᱵᱷᱤᱛᱨᱤ ᱨᱮ᱾ ᱛᱚᱵᱮ ᱛᱮᱦᱮᱧ ᱱᱚᱰᱮᱱ ᱠᱚ ᱢᱚᱬᱮ ᱠᱚ, ᱢᱟᱹᱡᱷᱤ ᱠᱚ ᱟᱹᱰᱤ ᱫᱩᱠ ᱥᱟᱛᱞᱟᱜ, ᱟᱹᱰᱤ ᱡᱳᱨ ᱡᱚᱵᱚᱨ ᱟᱛᱮ ᱛᱮᱦᱮᱧ ᱱᱩᱠᱩ ᱫᱤᱠᱩ ᱫᱩᱣᱟᱹᱨ ᱦᱚᱸ ᱪᱟᱞᱟᱜ ᱦᱩᱭᱟᱫ ᱠᱚ ᱛᱟᱦᱮᱸᱫ᱾ ᱫᱩᱠ ᱵᱩᱡᱷᱟᱹᱣᱟ ᱵᱚᱭᱦᱟ, ᱟᱵᱚᱨᱤᱱ ᱦᱚᱲ ᱠᱚ ᱚᱠᱟ ᱨᱮᱫᱚ ᱡᱟᱦᱮᱨ ᱠᱚ ᱨᱟᱹᱯᱩᱫᱮᱜᱼᱟ, ᱚᱠᱟ ᱨᱮᱫᱚ ᱠᱚ ᱞᱟᱜᱟ ᱦᱚᱪᱚᱜ ᱠᱟᱱᱟ, ᱚᱠᱟ ᱨᱮᱫᱚ ᱟᱹᱛᱩ ᱠᱚ ᱵᱟᱹᱜᱤ ᱦᱚᱪᱚᱭᱮᱫ ᱠᱚᱣᱟ, ᱱᱚᱝᱠᱟᱱᱟᱜ ᱫᱤᱱ ᱦᱚᱸ ᱧᱮᱞᱚᱜ ᱠᱟᱱᱟ᱾ ᱱᱚᱣᱟ ᱠᱚ ᱩᱭᱦᱟᱹᱨ ᱠᱟᱛᱮ ᱛᱮᱦᱮᱧ ᱟᱞᱮ ᱵᱤᱡᱮᱛᱟᱲᱟ ᱜᱚᱨᱟᱢ ᱨᱤᱱ ᱦᱚᱲ ᱠᱚ, ᱟᱹᱞᱤᱧ ᱢᱟᱹᱡᱷᱤ ᱵᱟᱵᱟ, ᱟᱹᱞᱤᱧ ᱱᱟᱭᱠᱮ ᱵᱟᱵᱟ ᱟᱨ ᱮᱢᱟᱱ ᱢᱚᱬᱮ ᱠᱚ ᱟᱱᱛᱮ ᱛᱮᱦᱮᱧ ᱟᱞᱮ ᱠᱤᱨᱟᱹ ᱞᱮ ᱫᱚᱦᱚ ᱠᱮᱜᱼᱟ᱾ ᱛᱮᱦᱮᱧ ᱟᱵᱚ ᱱᱚᱣᱟ ᱛᱟᱯᱟᱢ ᱛᱩᱯᱩᱫ ᱠᱷᱚᱱ ᱡᱤᱛᱠᱟᱹᱨ ᱦᱩᱭ ᱟᱵᱚᱱᱟ᱾ ᱪᱮᱫᱟᱜ ᱪᱮ ᱛᱮᱦᱮᱧ ᱟᱵᱚ ᱫᱚ ᱵᱟᱝᱠᱷᱟᱱ ᱱᱚᱝᱠᱟ ᱜᱮᱠᱚ ᱟᱫ ᱩᱛᱟᱹᱨ ᱵᱚᱱᱟ᱾ ᱚᱱᱟ ᱡᱤᱛ ᱫᱚᱦᱚ ᱠᱷᱟᱹᱛᱤᱨ ᱛᱮᱦᱮᱧ ᱟᱵᱚ ᱱᱚᱣᱟ ᱵᱤᱡᱮᱛᱟᱲᱟ ᱨᱮ ᱦᱩᱭᱩᱜ ᱠᱟᱱ ᱠᱟᱹᱲᱤ ᱵᱚᱸᱜᱟ, ᱚᱱᱟ ᱛᱮᱦᱮᱧ ᱡᱟᱦᱟᱸ ᱞᱮᱠᱟᱨᱮ ᱟᱵᱚ ᱟᱠᱚᱴ ᱦᱩᱭ ᱟᱵᱚᱱᱟ ᱟᱨ ᱵᱟᱵᱚᱱ ᱵᱚᱸᱜᱟ ᱦᱚᱪᱚ ᱟᱠᱚ ᱱᱚᱣᱟ ᱟᱵᱚᱣᱟᱜ ᱥᱤᱢᱟᱹ ᱨᱮᱫᱚ᱾ ᱱᱚᱣᱟ ᱠᱚ ᱟᱸᱡᱚᱢ ᱠᱟᱛᱮ ᱥᱩᱨ ᱨᱮ ᱢᱮᱱᱟᱜ ᱨᱟᱭᱨᱚᱝᱯᱩᱨ, ᱱᱚᱣᱟ ᱵᱤᱡᱮᱛᱟᱲᱟ ᱜᱚᱨᱟᱢ ᱥᱟᱞᱟᱜ ᱫᱚ ᱟᱹᱰᱤ ᱥᱩᱨ ᱥᱟᱹᱜᱟᱹᱭ ᱢᱮᱱᱟᱜᱼᱟ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱡᱟᱦᱟᱸ ᱛᱤᱱᱨᱮ ᱱᱚᱣᱟ ᱠᱷᱚᱵᱚᱨ ᱟᱸᱡᱚᱢ ᱠᱟᱛᱮ ᱦᱚᱦᱚ ᱫᱚ ᱵᱟᱝ ᱵᱚᱱ ᱦᱚᱦᱚᱣᱟᱫ ᱠᱤᱱ ᱛᱟᱦᱮᱱᱚᱜ, ᱯᱟᱞᱮ ᱵᱚᱸᱜᱟ ᱫᱟᱲᱮ ᱜᱮ ᱪᱚ ᱪᱮᱫ ᱪᱚᱝ, ᱩᱱᱠᱤᱱ ᱚᱠᱟ ᱞᱮᱠᱟ ᱨᱮᱪᱚ ᱠᱤᱱ ᱵᱟᱲᱟᱭ ᱠᱮᱫ ᱛᱮ ᱛᱮᱦᱮᱧ ᱟᱞᱮ ᱚᱱᱟ ᱵᱮᱲ ᱵᱷᱤᱛᱨᱤ ᱵᱚᱞᱚ ᱟᱠᱟᱱ ᱟᱨ ᱵᱟᱝᱢᱟ ᱚᱸᱰᱮ ᱠᱟᱛᱷᱟ ᱨᱟᱯᱟᱪᱟᱜ ᱪᱟᱹᱞᱩ ᱟᱠᱟᱱ, ᱚᱱᱟ ᱚᱠᱛᱚ ᱨᱮ ᱚᱱᱟ ᱢᱩᱬᱩᱫ ᱛᱟᱞᱢᱟ ᱠᱷᱚᱱ ᱠᱟᱹᱢᱤᱭᱟᱹ ᱠᱚᱠᱚ ᱥᱮᱴᱮᱨ ᱞᱮᱱᱟ᱾ ᱩᱱᱠᱩ ᱠᱚ ᱛᱩᱞᱩᱡ ᱟᱨ ᱱᱚᱰᱮ ᱟᱵᱚᱣᱟᱜ ᱥᱮᱨᱣᱟ ᱞᱮᱠᱟᱛᱮ ᱟᱨ ᱟᱵᱚᱣᱟᱜ ᱥᱚᱝᱵᱤᱫᱷᱟᱱ ᱟᱠᱟᱨ ᱛᱮ ᱛᱮᱦᱮᱧ ᱚᱸᱰᱮ ᱠᱤᱪᱷᱩ ᱯᱷᱟᱭᱤᱴ ᱦᱩᱭᱮᱱᱟ ᱟᱨ ᱚᱸᱰᱮ ᱩᱱᱠᱩ ᱥᱟᱞᱟᱜ ᱟᱵᱚᱣᱟᱜ ᱡᱤᱛᱠᱟᱹᱨ ᱦᱚᱸ ᱦᱩᱭ ᱟᱠᱟᱱᱟ, ᱡᱟᱦᱟᱸ ᱯᱷᱚᱞᱚ ᱨᱮ ᱛᱮᱦᱮᱧ ᱫᱷᱟᱹᱵᱤᱡ ᱦᱚᱸ ᱩᱱᱤ ᱢᱩᱨᱛᱤ ᱚᱱᱠᱟ ᱜᱮ ᱢᱮᱱᱟᱭᱟ, ᱢᱤᱫ ᱴᱤᱰᱟᱹᱜ ᱥᱤᱸᱫᱟᱹᱨ ᱦᱚᱸ ᱵᱟᱭ ᱧᱩᱨ ᱟᱠᱟᱱᱟ᱾ ᱟᱨ ᱟᱵᱚ ᱫᱚ ᱵᱚᱱ ᱡᱤᱛᱠᱟᱹᱨ ᱟᱠᱟᱱᱟ ᱚᱱᱟ ᱥᱟᱨᱱᱟ ᱫᱷᱚᱨᱚᱢ ᱟᱨ ᱦᱤᱱᱫᱩ ᱫᱷᱚᱨᱚᱢᱟᱜ ᱛᱩᱯᱩᱫ ᱨᱮᱫᱚ ᱟᱵᱚ ᱥᱤᱧᱚᱛ ᱫᱤᱥᱚᱢ ᱨᱤᱱ ᱥᱟᱱᱟᱢ ᱥᱟᱱᱛᱟᱲ ᱠᱚ ᱟᱵᱚ ᱵᱚᱱ ᱢᱤᱫᱚᱜᱼᱟ, ᱟᱵᱚ ᱵᱚᱱ ᱡᱩᱢᱤᱫᱚᱜᱼᱟ᱾ ᱡᱟᱦᱟᱸ ᱨᱮᱜᱮ ᱠᱚ ᱟᱹᱛᱩ ᱟᱠᱟᱫ ᱟᱵᱚᱨᱮᱱ ᱦᱚᱲ, ᱚᱸᱰᱮ ᱦᱚᱸ ᱟᱵᱚ ᱵᱚᱱ ᱢᱮᱥᱟᱜᱼᱟ᱾ ᱚᱸᱰᱮ ᱢᱤᱫᱴᱟᱝ ᱟᱹᱛᱩ ᱨᱤᱱ ᱥᱟᱱᱛᱟᱲ ᱠᱚ ᱟᱹᱛᱩᱜ ᱠᱟᱱᱟ ᱢᱮᱱᱫᱚ ᱟᱢ ᱦᱚᱸ ᱟᱯᱮ ᱟᱹᱛᱩ ᱨᱮᱢ ᱟᱹᱛᱩᱜ ᱠᱟᱱᱟ, ᱚᱱᱟ ᱵᱩᱡᱷᱟᱹᱣ ᱢᱮ᱾ ᱢᱤᱫᱴᱟᱝ ᱜᱚᱨᱟᱢ ᱨᱮᱱᱟᱜ ᱡᱟᱦᱮᱨ ᱨᱟᱹᱯᱩᱫᱚᱜ ᱠᱟᱱᱟ ᱢᱮᱱᱫᱚ ᱟᱢᱟᱜ ᱜᱚᱨᱟᱢ ᱨᱮᱭᱟᱜ ᱦᱚᱸ ᱡᱟᱦᱮᱨ ᱨᱟᱹᱯᱩᱫᱚᱜ ᱠᱟᱱᱟ᱾ ᱚᱱᱟ ᱠᱚ ᱩᱭᱦᱟᱹᱨ ᱠᱟᱛᱮ ᱟᱵᱚ ᱫᱚ ᱟᱵᱚ ᱜᱮᱵᱚ ᱜᱚᱯᱚᱲᱚᱜᱼᱟ, ᱮᱴᱟᱜ ᱠᱚᱫᱚ ᱱᱟᱦᱟᱜ ᱵᱟᱝ ᱠᱚ ᱜᱚᱲᱚ ᱟᱵᱚᱱᱟ᱾ ᱚᱱᱟᱛᱮ ᱟᱹᱞᱤᱧ ᱞᱤᱧ ᱢᱮᱱᱮᱫᱼᱟ, ᱟᱵᱚ ᱥᱟᱱᱟᱢ ᱜᱮ ᱟᱵᱚᱨᱮᱱ ᱢᱟᱹᱱ ᱢᱟᱹᱪᱤ ᱨᱮᱠᱚ ᱫᱩᱲᱩᱵ ᱠᱚ ᱟᱨ ᱵᱟᱝᱢᱟ ᱟᱹᱛᱩ ᱴᱚᱞᱟ ᱨᱮ ᱢᱮᱱᱟᱜ ᱠᱚ, ᱜᱚᱨᱟᱢ ᱨᱮ ᱢᱮᱱᱟᱜ ᱠᱚ ᱢᱟᱹᱱᱟᱱ ᱦᱚᱲ, ᱩᱱᱠᱩ ᱢᱟᱹᱱ ᱵᱚᱱ ᱮᱢᱟ ᱠᱚᱣᱟ, ᱢᱚᱬᱮ ᱠᱚ ᱢᱟᱹᱱ ᱵᱚᱱ ᱮᱢᱟ ᱠᱚᱣᱟ᱾ ᱩᱱᱠᱩ ᱛᱩᱞᱩᱡ ᱟᱵᱚ ᱫᱚ ᱱᱟᱦᱟᱜ ᱟᱵᱚ ᱛᱮᱜᱮ ᱵᱚᱱ ᱢᱤᱫ ᱴᱷᱮᱱ ᱞᱮᱱᱠᱷᱟᱱ ᱟᱵᱚᱣᱟᱜ ᱦᱚᱠ ᱟᱨ ᱟᱵᱚᱣᱟᱜ ᱟᱹᱭᱫᱟᱹᱨᱤ ᱫᱚ ᱟᱵᱚ ᱵᱚᱱ ᱧᱟᱢ ᱡᱚᱝ ᱜᱮᱭᱟ᱾ ᱵᱤᱡᱟᱹᱛᱟᱲᱟ ᱜᱚᱨᱟᱢ ᱨᱮ ᱠᱟᱹᱞᱤ ᱯᱩᱡᱟ ᱵᱚᱱᱫ ᱟᱠᱟᱱᱟ ᱟᱵᱚ ᱡᱟᱦᱮᱨ ᱜᱟᱲ ᱵᱚᱸᱜᱟ ᱵᱩᱨᱩ ᱤᱫᱤ ᱠᱟᱛᱮᱫ ᱛᱮ᱾ ᱤᱱᱟᱹ ᱦᱤᱞᱳᱜ ᱟᱵᱚᱣᱟᱜ ᱥᱟᱨᱱᱟ ᱫᱷᱚᱨᱚᱢ ᱵᱚᱸᱜᱟ ᱵᱩᱨᱩ ᱛᱟᱦᱮᱸ ᱠᱟᱱᱟ, ᱚᱱᱟ ᱤᱫᱤ ᱠᱟᱛᱮᱫ ᱜᱮ ᱟᱹᱰᱤ ᱢᱟᱨᱟᱝ ᱠᱷᱚᱲᱚᱯᱚᱴᱚ ᱦᱩᱭᱱᱟ᱾ ᱚᱱᱟ ᱥᱟᱶᱛᱮ ᱛᱮᱦᱮᱧ ᱧᱮᱞ ᱟᱠᱟᱱᱟ ᱡᱮ ᱵᱟᱝᱟ, ᱵᱤᱡᱟᱹᱛᱟᱲᱟ ᱜᱚᱨᱟᱢ ᱨᱮ ᱥᱟᱹᱨᱤᱜᱮ ᱠᱟᱹᱞᱤ ᱯᱩᱡᱟᱹ ᱵᱟᱝ ᱵᱚᱸᱜᱟ ᱦᱩᱭ ᱟᱠᱟᱱᱟ᱾ ᱛᱚᱵᱮ ᱢᱤᱫᱴᱟᱝ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ ᱪᱮᱛᱮ ᱛᱮᱫᱚ ᱡᱤᱣᱤ ᱡᱟᱹᱛᱤ ᱵᱚᱱ ᱫᱚᱦᱚᱭᱟ, ᱡᱟᱹᱛᱤ ᱵᱚᱱ ᱵᱮᱨᱮᱫᱟ, ᱫᱷᱚᱨᱚᱢ ᱵᱚᱱ ᱫᱚᱦᱚᱭᱟ, ᱚᱱᱟ ᱛᱮᱜᱮ ᱡᱤᱣᱤ ᱡᱟᱹᱛᱤ ᱵᱚ ᱫᱚᱦᱚᱭᱟ᱾ ᱢᱮᱱ ᱫᱚ ᱦᱩᱭᱩᱜ ᱠᱟᱱᱟ ᱟᱵᱚ ᱡᱟᱹᱛᱤ, ᱡᱟᱹᱛᱤ ᱢᱮᱱ ᱠᱮᱫ ᱠᱷᱟᱱ ᱫᱚ ᱥᱟᱱᱛᱟᱲ, ᱞᱟᱲᱠᱟ, ᱢᱟᱦᱞᱮ, ᱢᱩᱸᱰᱟᱹ, ᱟᱵᱚ ᱠᱚᱣᱟᱜ ᱢᱤᱫᱴᱟᱝ ᱵᱷᱮᱜᱟᱨ ᱡᱟᱹᱛᱤ, ᱟᱵᱚᱣᱟᱜ ᱫᱷᱚᱨᱚᱢ ᱥᱟᱞᱟᱜ ᱢᱤᱫᱴᱟᱝ ᱡᱟᱹᱛᱤ ᱡᱚᱲᱟᱣ ᱠᱟᱛᱮ ᱛᱟᱦᱮᱸ ᱠᱚᱜᱼᱟ᱾ ᱦᱤᱱᱫᱩ ᱠᱚᱣᱟᱜ ᱟᱠᱚᱣᱟᱜ ᱡᱟᱹᱛᱤ, ᱟᱹᱰᱤᱜᱟᱱ ᱡᱟᱹᱛᱤ ᱢᱮᱱᱟᱜᱼᱟ, ᱟᱠᱚᱣᱟᱜ ᱫᱷᱚᱨᱚᱢ ᱥᱟᱞᱟᱜ ᱟᱠᱚᱣᱟᱜ ᱡᱟᱹᱛᱤ ᱡᱚᱲᱟᱣ ᱢᱮᱱᱟᱜᱼᱟ᱾ ᱟᱵᱚ ᱥᱟᱨᱱᱟ ᱫᱷᱚᱨᱚᱢ ᱠᱚᱣᱟᱜ ᱟᱹᱰᱤᱜᱟᱱ ᱡᱟᱹᱛᱤ ᱢᱮᱱᱟᱜᱼᱟ, ᱥᱟᱱᱛᱟᱲ, ᱞᱟᱲᱠᱟ, ᱢᱟᱦᱞᱮ, ᱢᱩᱸᱰᱟᱹ, ᱠᱤᱱᱛᱩ ᱱᱚᱣᱟ ᱡᱟᱹᱛᱤ ᱠᱚᱫᱚ ᱮᱴᱟᱜ ᱫᱷᱚᱨᱚᱢ ᱥᱟᱞᱟᱜ ᱫᱚ ᱡᱚᱲᱟᱣ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱟᱵᱚᱣᱟᱜ ᱡᱟᱹᱛᱤ ᱫᱚ ᱥᱟᱨᱱᱟ ᱫᱷᱚᱨᱚᱢ ᱥᱟᱞᱟᱜ ᱜᱮ ᱡᱚᱲᱟᱣ ᱦᱩᱭᱩᱜᱼᱟ᱾ ᱚᱱᱟ ᱠᱷᱟᱹᱛᱤᱨ ᱜᱮ ᱛᱚ ᱜᱩᱨᱩ ᱜᱚᱢᱠᱮ ᱛᱤᱠᱤᱱ ᱠᱤᱱ ᱚᱞ ᱟᱠᱟᱫᱼᱟ, ᱡᱟᱹᱛᱤ ᱫᱷᱚᱨᱚᱢ ᱴᱚᱞᱚ ᱢᱚᱞᱚ ᱜᱩᱡᱩᱜ ᱞᱮᱠᱟ ᱧᱮᱞᱚᱜ ᱪᱮᱛᱮ ᱛᱮᱫᱚ ᱡᱤᱣᱤ ᱡᱟᱹᱛᱤ ᱵᱚᱱ ᱫᱚᱦᱚᱭᱟ, ᱡᱟᱹᱛᱤ ᱵᱚᱱ ᱵᱮᱨᱮᱫᱟ᱾ ᱟᱵᱚ ᱥᱟᱱᱛᱟᱲ, ᱞᱟᱲᱠᱟ, ᱢᱟᱦᱞᱮ, ᱢᱩᱸᱰᱟᱹ ᱡᱩᱢᱤᱫᱚᱜ ᱛᱮ ᱦᱩᱭ ᱟᱵᱚᱱᱟ᱾ ᱡᱟᱦᱟᱸ ᱛᱤᱱᱟᱹᱜ ᱜᱮ ᱟᱵᱚ ᱥᱟᱨᱱᱟ ᱫᱷᱚᱨᱚᱢ ᱦᱚᱲ ᱡᱩᱢᱤᱫᱚᱜ ᱛᱮ ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱡᱟᱹᱛᱤ ᱡᱟᱹᱛᱤ ᱦᱚᱲ ᱵᱚ ᱴᱷᱤᱠᱟᱹ ᱞᱮᱱᱠᱷᱟᱱ ᱟᱵᱚᱣᱟᱜ ᱫᱷᱚᱨᱚᱢ, ᱫᱷᱚᱨᱚᱢ ᱢᱮᱱ ᱠᱮᱫ ᱠᱷᱟᱱ ᱥᱟᱨᱱᱟ ᱫᱷᱚᱨᱚᱢ ᱵᱚᱸᱜᱟ ᱵᱩᱨᱩ ᱵᱚ ᱠᱮᱴᱮᱡᱟ, ᱛᱚᱵᱮ ᱮᱱᱟᱝ ᱜᱮ ᱟᱵᱚᱣᱟᱜ ᱡᱤᱣᱤ ᱡᱟᱹᱛᱤ ᱵᱚᱱ ᱫᱚᱦᱚ ᱫᱟᱲᱮᱭᱟᱜᱼᱟ᱾ ᱛᱚᱵᱮ ᱥᱟᱱᱟᱢ ᱜᱚᱢᱠᱮ ᱠᱚ, ᱛᱮᱦᱮᱧ ᱱᱚᱣᱟ ᱱᱮᱦᱚᱨᱚᱜ ᱠᱟᱱᱟᱞᱤᱧ, ᱱᱚᱣᱟ ᱞᱤᱧ ᱢᱮᱱᱮᱫᱼᱟ ᱡᱮ ᱵᱟᱝᱜᱮ ᱟᱵᱚᱣᱟᱜ ᱫᱷᱚᱨᱚᱢ ᱵᱟᱧᱪᱟᱣ ᱞᱟᱹᱜᱤᱫ, ᱟᱵᱚᱣᱟᱜ ᱡᱟᱹᱛᱤ ᱵᱟᱧᱪᱟᱣ ᱞᱟᱹᱜᱤᱫ ᱫᱚ ᱡᱟᱦᱟᱸ ᱛᱤᱱᱟᱹᱜ ᱜᱮ ᱟᱵᱚᱨᱮᱱ ᱡᱟᱦᱟᱱᱟᱜ, ᱟᱵᱚᱨᱮᱱ ᱦᱟᱯᱲᱟᱢ ᱠᱚ ᱡᱟᱦᱟᱸ ᱛᱤᱱᱟᱹᱜ ᱜᱮ ᱱᱟᱦᱟᱜ ᱠᱚ ᱥᱚᱦᱤᱫ ᱟᱠᱟᱱᱟ ᱠᱚ, ᱵᱟᱵᱟ ᱛᱤᱞᱠᱟᱹ ᱢᱟᱹᱡᱷᱤ ᱴᱷᱮᱱ ᱠᱷᱚᱱᱟᱜ ᱮᱦᱚᱵ ᱠᱟᱛᱮᱫ ᱡᱟᱦᱟᱸ ᱜᱮ ᱵᱟᱵᱟ ᱛᱤᱞᱠᱟᱹ ᱢᱟᱹᱡᱷᱤ, ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱰᱤᱵᱟᱹ ᱠᱤᱥᱩᱱ, ᱟᱨ ᱵᱟᱝᱢᱟ ᱵᱤᱨᱥᱟ ᱢᱩᱱᱰᱟᱹ, ᱟᱨᱦᱚᱸ ᱟᱭᱢᱟ ᱜᱚᱢᱠᱮ ᱜᱮ ᱠᱷᱚᱨᱥᱚᱶᱟ ᱨᱮᱠᱚ ᱜᱚᱡ ᱦᱚᱪᱚ ᱟᱠᱟᱱ ᱛᱟᱵᱚᱱᱟ ᱟᱵᱚᱣᱟᱜ ᱡᱟᱹᱛᱤ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ, ᱦᱚᱠ ᱟᱹᱭᱫᱟᱹᱨᱤ ᱵᱟᱧᱪᱟᱣ ᱞᱟᱹᱜᱤᱫ᱾ ᱟᱵᱚ ᱜᱩᱰᱩᱨᱤᱭᱟᱹ ᱨᱮᱠᱚ ᱜᱚᱡ ᱦᱚᱪᱚ ᱟᱠᱟᱱᱟ, ᱟᱵᱚ ᱠᱷᱚᱲᱚᱝ ᱵᱮᱲᱟ ᱨᱮᱠᱚ ᱜᱚᱡ ᱦᱚᱪᱚ ᱟᱠᱟᱱᱟ᱾ ᱱᱚᱣᱟ ᱟᱵᱚ ᱠᱚ ᱱᱟᱭ ᱨᱮ ᱱᱟᱯᱟᱭ ᱨᱮ ᱛᱟᱦᱮᱱ ᱞᱟᱹᱜᱤᱫ ᱛᱮᱦᱮᱧ ᱟᱵᱚᱨᱮᱱ ᱦᱟᱯᱲᱟᱢ ᱠᱚ ᱦᱚᱴᱚᱜ ᱛᱮ ᱵᱚᱦᱚᱜ ᱛᱮ ᱛᱟᱠᱚ ᱵᱩᱨᱩ ᱵᱮᱱᱟᱣ ᱞᱮᱱᱟ, ᱢᱟᱭᱟᱢ ᱛᱮ ᱜᱟᱰᱟ ᱞᱤᱸᱡᱤ ᱞᱮᱱᱟ, ᱱᱚᱝᱠᱟᱱ ᱡᱤᱱᱤᱥ ᱟᱵᱚ ᱠᱚ ᱞᱟᱹᱜᱤᱫ ᱛᱮᱠᱚ ᱠᱟᱹᱢᱤ ᱦᱚᱴᱚ ᱠᱟᱜᱼᱟ᱾ ᱛᱮᱦᱮᱧ ᱟᱵᱚᱣᱟᱜ ᱡᱟᱹᱛᱤ ᱟᱫᱚᱜ ᱠᱟᱱᱟ, ᱛᱮᱦᱮᱧ ᱫᱷᱚᱨᱚᱢ ᱟᱫᱚᱜ ᱠᱟᱱ ᱛᱟᱵᱚᱱᱟ᱾ ᱱᱚᱣᱟ ᱨᱮ ᱥᱟᱱᱟᱢ ᱠᱚ ᱱᱮ ᱮᱵᱷᱮᱱᱚᱜᱼᱟ ᱵᱚ, ᱥᱟᱱᱟᱢ ᱠᱚᱵᱚ ᱡᱩᱢᱤᱫᱚᱜᱼᱟ᱾ ᱟᱵᱚᱣᱟᱜ ᱡᱟᱹᱛᱤ ᱵᱟᱭ ᱛᱟᱦᱮᱱ ᱠᱷᱟᱱ ᱪᱮ ᱟᱵᱚ ᱪᱟᱹᱠᱨᱤ ᱱᱩᱠᱨᱤ ᱴᱟᱠᱟ ᱯᱩᱭᱥᱟᱹ ᱪᱮᱫ ᱦᱚᱸ ᱵᱟᱵᱚ ᱟᱨᱡᱟᱣ ᱫᱟᱲᱮᱭᱟᱜᱼᱟ᱾ ᱫᱷᱚᱨᱚᱢ ᱡᱩᱫᱤ ᱵᱟᱭ ᱛᱟᱦᱮᱱ ᱠᱷᱟᱱ ᱟᱵᱚ ᱵᱟᱧᱪᱟᱣ ᱞᱟᱹᱜᱤᱫ ᱵᱚ ᱴᱚᱞᱚᱢᱚᱞᱚᱜᱼᱟ᱾ ᱡᱚᱦᱟᱨ ᱜᱮ, ᱤᱧᱟᱹᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱩᱲᱤᱥᱥᱟ, ᱨᱟᱭᱨᱚᱝᱯᱩᱨ, ᱥᱟᱶᱛᱟ ᱢᱚᱰᱟ ᱪᱟᱭᱨᱮᱛ᱾ ᱟᱪᱪᱷᱟ ᱜᱚᱢᱠᱮ, ᱱᱚᱣᱟ ᱜᱮ ᱠᱩᱠᱞᱤ ᱟᱹᱵᱤᱱ ᱴᱷᱮᱱ ᱛᱟᱦᱮᱱᱟ, ᱛᱮᱦᱮᱧ ᱡᱟᱦᱟᱸ ᱧᱮᱞᱚᱜ ᱠᱟᱱᱟ ᱱᱟᱦᱟᱜ ᱵᱤᱡᱮᱛᱟᱲᱟ ᱜᱚᱨᱟᱢ ᱨᱮ, ᱦᱤᱱᱫᱩ ᱫᱷᱚᱨᱚᱢ ᱵᱚᱸᱜᱟ ᱢᱮᱱᱫᱚ ᱠᱟᱹᱞᱤ ᱵᱚᱸᱜᱟ ᱱᱟᱦᱟᱜ ᱵᱩᱥᱩᱵ ᱛᱚᱞ ᱟᱨ ᱦᱟᱥᱟ ᱛᱮ ᱛᱟᱯᱟᱜ ᱵᱚᱸᱜᱟ, ᱡᱟᱦᱟᱱᱟᱜ ᱡᱟᱣ ᱥᱮᱨᱢᱟ ᱫᱚᱠᱚ ᱵᱚᱸᱜᱟ ᱟᱹᱜᱩᱣᱟᱭᱟ, ᱱᱤᱭᱟᱹ ᱡᱮᱠᱷᱟ ᱵᱟᱝᱠᱚ ᱵᱚᱸᱜᱟ ᱟᱠᱟᱫᱮᱭᱟ᱾ ᱢᱮᱱ ᱫᱚ ᱱᱚᱣᱟ ᱟᱹᱞᱤᱧ ᱫᱚᱞᱤᱧ ᱵᱟᱲᱟᱭ ᱜᱮᱭᱟ ᱪᱮᱫᱟᱜ ᱵᱟᱠᱚ ᱵᱚᱸᱜᱟ ᱟᱠᱟᱫᱟ᱾ ᱤᱱᱟᱹ ᱦᱤᱞᱳᱜ ᱫᱚ ᱵᱤᱡᱮᱛᱟᱲᱟ ᱟᱹᱛᱩ ᱨᱮ ᱟᱵᱚ ᱥᱟᱨᱱᱟ ᱫᱷᱚᱨᱚᱢ ᱵᱚᱸᱜᱟ ᱵᱩᱨᱩ ᱛᱟᱦᱮᱸ ᱠᱟᱱᱟ, ᱚᱱᱟ ᱤᱫᱤ ᱠᱟᱛᱮᱫ ᱜᱮ ᱱᱟᱦᱟᱜ ᱤᱱᱟᱹ ᱫᱚᱥᱟᱨ ᱦᱤᱞᱳᱜ ᱛᱟᱦᱮᱸ ᱠᱟᱱᱟ᱾ ᱟᱨ ᱟᱠᱚ ᱢᱟᱲᱟᱝ ᱦᱤᱞᱳᱜ ᱱᱟᱦᱟᱜ ᱠᱟᱹᱞᱤ ᱯᱩᱡᱟᱹ ᱵᱚᱸᱜᱟ ᱥᱟᱱᱟᱭᱮᱫ ᱠᱚᱣᱟ᱾ ᱟᱫᱚ ᱟᱵᱚᱣᱟᱜ ᱫᱷᱚᱨᱚᱢ ᱡᱮᱦᱮᱛᱩ ᱵᱤᱡᱮᱛᱟᱲᱟ ᱜᱚᱨᱟᱢ ᱫᱚ ᱢᱤᱫᱴᱟᱝ ᱟᱵᱚᱣᱟᱜ ᱛᱮᱞᱮᱠ ᱴᱟᱸᱜᱟᱱ ᱟᱹᱛᱩ ᱠᱟᱱᱟ, ᱟᱫᱚ ᱟᱵᱚᱭᱤᱡ ᱱᱟᱭᱠᱮ ᱵᱟᱝ ᱵᱚᱸᱜᱟ ᱢᱟᱲᱟᱝ ᱨᱮ ᱱᱟᱦᱟᱜ ᱟᱠᱚ ᱵᱚᱸᱜᱟ ᱥᱟᱱᱟᱭᱮᱫ ᱠᱚ ᱠᱷᱟᱹᱛᱤᱨ ᱛᱮ ᱛᱮᱦᱮᱧ ᱵᱤᱨᱳᱫᱷ ᱠᱟᱱᱟ᱾ ᱛᱮᱦᱮᱧ ᱠᱚ ᱵᱚᱸᱫᱽ ᱟᱠᱟᱫ ᱜᱮᱭᱟ ᱠᱚ, ᱛᱮᱦᱮᱧ ᱵᱟᱠᱚ ᱵᱚᱸᱜᱟ ᱞᱮᱫ ᱜᱮᱭᱟ᱾ ᱛᱮᱦᱮᱧ ᱟᱵᱚ ᱥᱟᱨᱱᱟ ᱫᱷᱚᱨᱚᱢ ᱵᱚᱸᱜᱟ ᱵᱩᱨᱩ ᱵᱟᱝ ᱟᱹᱣᱨᱤ ᱥᱟᱹᱛᱩᱜ ᱨᱮ ᱛᱮᱦᱮᱧ ᱮᱴᱟᱜ ᱫᱷᱚᱨᱚᱢ ᱵᱚᱸᱜᱟ ᱵᱟᱭ ᱜᱟᱱᱚᱜ ᱠᱷᱟᱹᱛᱤᱨ ᱛᱮ ᱛᱮᱦᱮᱧ ᱠᱚ ᱢᱟᱱᱟᱣ ᱠᱟᱱ ᱜᱮᱭᱟ, ᱵᱟᱠᱚ ᱵᱚᱸᱜᱟ ᱟᱠᱟᱫᱼᱟ᱾ ᱛᱚᱵᱮ ᱠᱷᱟᱱ ᱟᱹᱵᱤᱱ ᱪᱮᱫ ᱵᱤᱱ ᱞᱟᱹᱭᱟ ᱡᱮ ᱵᱟᱝᱟ ᱮᱴᱟᱜ ᱫᱷᱚᱨᱚᱢ ᱵᱚᱸᱜᱟ ᱟᱵᱚᱣᱟᱜ ᱜᱚᱨᱟᱢ ᱠᱚᱨᱮ ᱟᱵᱚ ᱵᱟᱝ ᱵᱚᱸᱜᱟ ᱢᱟᱲᱟᱝ ᱨᱮ, ᱱᱟᱭᱠᱮ ᱵᱟᱝ ᱵᱚᱸᱜᱟ ᱨᱮ ᱜᱟᱱᱚᱜᱼᱟ ᱪᱮ ᱟᱨ ᱵᱟᱭ ᱜᱟᱱᱚᱜᱼᱟ? ᱟᱹᱞᱤᱧᱟᱜ ᱞᱟᱹᱭ ᱫᱚ ᱱᱚᱣᱟ ᱠᱟᱱᱟ, ᱟᱵᱚ ᱟᱹᱛᱩ ᱫᱤᱥᱚᱢ ᱠᱚᱫᱚ ᱡᱟᱦᱟᱸ ᱛᱤᱱ ᱡᱚᱠᱷᱟᱱ ᱵᱚᱱ ᱟᱹᱛᱩ ᱫᱤᱥᱚᱢ ᱟᱠᱟᱫ, ᱩᱱ ᱠᱷᱚᱱᱟᱜ ᱵᱚᱱ ᱛᱮᱸᱜᱮᱱ ᱟᱠᱟᱫ, ᱛᱮᱸᱜᱮᱱ ᱠᱷᱚᱱᱟᱜ ᱜᱮ ᱱᱟᱦᱟᱜ ᱟᱵᱚ ᱫᱚ ᱢᱮᱱᱟᱜ ᱟᱠᱟᱫ ᱵᱚᱱᱟ᱾ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱟᱹᱛᱩ ᱫᱤᱥᱚᱢ ᱢᱮᱱᱟᱜᱼᱟ, ᱥᱟᱱᱛᱟᱲ ᱠᱚᱣᱟᱜ ᱛᱮᱸᱜᱮᱱ ᱟᱹᱛᱩ ᱫᱤᱥᱚᱢ ᱠᱟᱱᱟ᱾ ᱟᱫᱚ ᱱᱚᱣᱟ ᱞᱤᱧ ᱞᱟᱹᱭᱟ, ᱱᱩᱠᱩ ᱡᱮ ᱵᱤᱡᱮᱛᱟᱲᱟ ᱨᱮᱱᱟᱜ ᱠᱟᱛᱷᱟ ᱡᱚᱠᱷᱚᱱᱟᱜ ᱨᱟᱠᱟᱵ ᱠᱟᱱᱟ, ᱮᱴᱟᱜ ᱡᱟᱹᱛ ᱠᱚ ᱱᱟᱦᱟᱜ ᱟᱢᱵᱟᱵᱟᱹᱥᱭᱟᱹ ᱨᱮ, ᱟᱢᱵᱟᱵᱟᱹᱥᱭᱟᱹ ᱦᱚᱸ ᱵᱟᱝᱟ, ᱚᱱᱟ ᱢᱟᱲᱟᱝ ᱨᱮ ᱱᱮᱥ 12 ᱛᱟᱹᱨᱤᱠᱷ ᱡᱟᱦᱟᱸ ᱛᱟᱦᱮᱸ ᱠᱟᱱᱟ ᱥᱤᱸᱜᱮ ᱢᱟᱦᱟ, ᱤᱱᱟᱹ ᱦᱤᱞᱳᱜ ᱫᱤᱯᱟᱵᱚᱞᱤ ᱛᱟᱦᱮᱸ ᱠᱟᱱ ᱛᱟᱦᱮᱸᱫ᱾ ᱤᱱᱟᱹ ᱦᱤᱞᱳᱜ ᱮᱴᱟᱜ ᱡᱟᱹᱛ ᱠᱚ ᱠᱟᱹᱞᱤ ᱯᱩᱡᱟᱹ ᱵᱚᱸᱜᱟᱭ ᱞᱟᱹᱜᱤᱫ ᱠᱚ ᱥᱟᱯᱲᱟᱣ ᱞᱮᱱ ᱛᱟᱦᱮᱸ ᱠᱟᱱᱟ᱾ ᱟᱫᱚ ᱠᱟᱛᱷᱟ ᱫᱚ ᱱᱚᱣᱟ ᱠᱟᱱᱟ, ᱤᱱᱟᱹ ᱦᱤᱞᱳᱜ ᱡᱩᱫᱤ ᱵᱤᱡᱮᱛᱟᱲᱟ ᱱᱟᱭᱠᱮ, ᱵᱤᱡᱮᱛᱟᱲᱟ ᱜᱚᱨᱟᱢ ᱨᱤᱱᱤᱡ ᱱᱟᱭᱠᱮ, ᱢᱟᱹᱡᱷᱤ ᱯᱚᱨᱡᱟ ᱠᱚ ᱡᱩᱫᱤ ᱟᱹᱣᱨᱤ ᱠᱚ ᱵᱚᱸᱜᱟᱭᱟ, ᱩᱱ ᱵᱷᱳᱨ ᱫᱚ ᱮᱴᱟᱜ ᱠᱚ ᱵᱟᱵᱲᱮ ᱵᱩᱥᱴᱩᱝ, ᱚᱡᱷᱟ ᱥᱚᱠᱷᱟ ᱪᱤᱞᱤ ᱦᱚᱸ ᱵᱟᱝ ᱠᱚ ᱵᱚᱸᱜᱟ ᱫᱟᱲᱮᱭᱟᱜᱼᱟ᱾ ᱟᱫᱚ ᱚᱱᱟ ᱢᱮᱱᱛᱮ ᱱᱚᱣᱟ ᱜᱮ ᱛᱮᱦᱮᱧ ᱛᱟᱞᱟ ᱟᱹᱛᱩ ᱨᱮ ᱡᱟᱦᱟᱸ ᱞᱮᱠᱟ ᱱᱟᱦᱟᱜ ᱞᱤᱧ ᱢᱮᱱᱟ, ᱩᱱᱠᱩ ᱟᱹᱣᱨᱤ ᱠᱚ ᱵᱚᱸᱜᱟᱭ ᱵᱷᱳᱨ ᱫᱚ ᱱᱩᱠᱩ ᱮᱴᱟᱜ ᱡᱟᱹᱛ ᱠᱚ ᱵᱟᱠᱚ ᱵᱚᱸᱜᱟ ᱫᱟᱲᱮᱭᱟᱜᱼᱟ᱾ ᱚᱱᱟ ᱢᱮᱱᱛᱮ ᱥᱤᱸᱜᱮ ᱢᱟᱦᱟ 12 ᱛᱟᱹᱨᱤᱠᱷ ᱡᱟᱦᱟᱸ ᱛᱟᱦᱮᱸ ᱠᱟᱱ ᱛᱟᱦᱮᱸ ᱫᱚ, ᱤᱱ ᱦᱤᱞᱳᱜ ᱛᱷᱟᱱᱟ ᱨᱮ ᱟᱠᱚ ᱠᱚ ᱫᱣᱟᱨᱚᱥᱛᱷᱚ ᱞᱮᱱᱟ, ᱥᱮᱱ ᱞᱮᱱᱟ ᱠᱚ᱾ ᱚᱱᱟ ᱛᱟᱭᱱᱚᱢ ᱵᱤᱡᱮᱛᱟᱲᱟ ᱟᱹᱛᱩ ᱨᱮᱱ ᱡᱚᱛᱚ ᱠᱚ ᱰᱟᱠᱮ ᱞᱮᱫ ᱠᱚᱣᱟ ᱨᱩᱨᱟᱞ ᱛᱷᱟᱱᱟ ᱨᱟᱭᱨᱚᱝᱯᱩᱨ ᱵᱚᱲᱚᱢᱛᱟᱲᱤ ᱛᱮ᱾ ᱚᱱᱟ ᱫᱩᱯᱲᱩᱵ ᱨᱮ ᱟᱹᱞᱤᱧ ᱟᱥᱮᱠᱟ ᱢᱟᱱᱛᱮ ᱥᱩᱛᱨᱮᱛ ᱟᱨ ᱟᱹᱞᱤᱧ ᱞᱤᱧ ᱛᱟᱦᱮᱸ ᱠᱟᱱ ᱛᱟᱦᱮᱸᱫ᱾ ᱥᱮᱛᱟᱜ ᱠᱷᱚᱱ 10 ᱵᱟᱡᱟᱭᱮᱱᱟ, ᱚᱱᱟ ᱢᱤᱫᱴᱟᱝ ᱴᱷᱟᱹᱣᱠᱟᱹᱭᱮᱱᱟ ᱡᱮ ᱱᱚᱣᱟ ᱢᱤᱫᱴᱤᱡ ᱠᱚ ᱚᱞ ᱠᱮᱭᱟ, ᱮᱴᱟᱜ ᱡᱟᱹᱛ ᱠᱚ ᱱᱚᱣᱟ ᱠᱚ ᱚᱞ ᱠᱮᱭᱟ ᱡᱮ ᱟᱞᱮ ᱛᱮᱦᱮᱧ ᱠᱷᱚᱱᱟᱜ ᱵᱚᱸᱜᱟ ᱦᱚᱸ ᱵᱟᱞᱮ ᱵᱚᱸᱜᱟᱭᱟ ᱟᱨ ᱵᱚᱸᱜᱟ ᱨᱮᱦᱚᱸ ᱜᱚᱲᱚ ᱵᱟᱞᱮ ᱮᱢᱟ ᱢᱮᱱᱛᱮ ᱠᱚ ᱚᱞ ᱠᱮᱜᱼᱟ᱾ ᱟᱨ ᱟᱵᱚ ᱟᱹᱫᱤᱵᱟᱹᱥᱤ ᱯᱟᱥᱴᱟ ᱠᱷᱚᱱᱟᱜ, ᱟᱵᱚ ᱱᱟᱭᱠᱮ ᱯᱟᱥᱴᱟ, ᱟᱹᱛᱩ ᱯᱟᱥᱴᱟ ᱠᱷᱚᱱᱟᱜ ᱱᱚᱣᱟ ᱠᱚ ᱚᱞ ᱠᱮᱜᱼᱟ, ᱩᱱᱠᱩ ᱠᱚ ᱚᱞ ᱠᱮᱜᱼᱟ, ᱟᱞᱮ ᱱᱩᱠᱩ ᱵᱚᱸᱜᱟ ᱦᱚᱸ ᱵᱟᱞᱮ ᱵᱚᱸᱜᱟ ᱦᱚᱪᱚ ᱟᱠᱚᱣᱟ ᱟᱨ ᱦᱤᱡᱩᱜ ᱠᱟᱱ ᱫᱤᱱ ᱨᱮ ᱱᱩᱠᱩᱣᱟᱜ ᱜᱚᱲᱚ ᱦᱚᱸ ᱥᱚᱦᱚᱡᱳᱜᱽ ᱦᱚᱸ ᱵᱟᱞᱮ ᱤᱫᱤ ᱛᱟᱠᱚᱣᱟ᱾ ᱚᱱᱟ ᱢᱮᱱᱛᱮ ᱠᱚ ᱚᱞ ᱠᱮᱜᱼᱟ ᱟᱨ ᱚᱱᱟ ᱜᱮ ᱴᱷᱟᱹᱣᱠᱟᱹᱭᱮᱱᱟ᱾ ᱟᱫᱚ ᱱᱚᱣᱟ ᱜᱮ ᱡᱚᱛᱚ ᱵᱚᱱ ᱵᱟᱲᱟᱭ ᱢᱟ ᱡᱮ ᱢᱟᱲᱟᱝ ᱫᱚ ᱡᱚᱛᱚ ᱛᱮᱸᱜᱮᱱ ᱛᱟᱞᱟ ᱟᱹᱛᱩ ᱨᱮ, ᱡᱚᱛᱚ ᱟᱹᱛᱩ ᱨᱮᱜᱮ ᱮᱴᱟᱜ ᱡᱟᱹᱛ ᱠᱚᱫᱚ ᱵᱟᱠᱚ ᱵᱚᱸᱜᱟ ᱫᱟᱲᱮᱭᱟᱜᱼᱟ, ᱮᱴᱟᱜ ᱥᱚᱠᱷᱟ ᱚᱡᱷᱟ ᱵᱟᱵᱲᱮ ᱵᱩᱥᱴᱩᱝ ᱠᱚ ᱵᱟᱠᱚ ᱵᱚᱸᱜᱟ ᱫᱟᱲᱮᱭᱟᱜᱼᱟ᱾ ᱱᱟᱭᱠᱮ, ᱚᱱᱟ ᱟᱹᱛᱩ ᱨᱤᱱᱤᱡ ᱱᱟᱭᱠᱮ ᱟᱹᱣᱨᱤ ᱥᱩᱱᱩᱢ ᱥᱤᱸᱫᱩᱨᱮ ᱟᱬᱜᱚᱭ ᱵᱷᱩᱨ ᱫᱚ ᱵᱟᱝ ᱠᱚ ᱵᱚᱸᱜᱟ ᱫᱟᱲᱮᱭᱟᱜᱼᱟ᱾ ᱟᱫᱚ ᱚᱱᱟ ᱢᱮᱱ ᱛᱮᱜᱮ ᱱᱟᱦᱟᱜ ᱵᱤᱡᱮᱛᱟᱲᱟ ᱟᱹᱛᱩ ᱨᱮᱱᱟᱜ ᱡᱟᱦᱟᱸ ᱠᱟᱹᱞᱤ ᱯᱩᱡᱟᱹ ᱵᱚᱸᱜᱟ ᱛᱟᱦᱮᱸ ᱠᱟᱱ ᱛᱟᱦᱮᱸᱫ ᱛᱟᱠᱚ, ᱚᱱᱟ ᱠᱟᱹᱞᱤ ᱯᱩᱡᱟᱹ ᱵᱚᱸᱜᱟ ᱫᱚ ᱱᱚᱰᱮ ᱜᱮ ᱠᱮᱪᱮᱫ ᱮᱱᱟ, ᱵᱚᱱᱫ ᱮᱱᱟ᱾ ᱟᱨ ᱛᱮᱦᱮᱧ ᱠᱷᱚᱱᱟᱜ ᱱᱚᱣᱟ ᱜᱮ ᱢᱤᱫᱴᱤᱡ ᱴᱷᱟᱹᱣᱠᱟᱹᱭᱮᱱᱟ, ᱱᱚᱣᱟ ᱢᱤᱫᱴᱤᱡ ᱚᱞ ᱠᱚ ᱮᱢ ᱠᱮᱭᱟ ᱡᱮ ᱟᱞᱮ ᱵᱤᱡᱮᱛᱟᱲᱟ ᱟᱹᱛᱩ ᱨᱮᱫᱚ ᱟᱨ ᱛᱤᱥ ᱦᱚᱸ ᱠᱟᱹᱞᱤ ᱯᱩᱡᱟᱹ ᱫᱚ ᱵᱟᱞᱮ ᱵᱚᱸᱜᱟᱭᱟ᱾ ᱚᱱᱟ ᱢᱮᱱᱛᱮ ᱠᱚ ᱴᱷᱟᱹᱣᱠᱟᱹᱭᱮᱱᱟ ᱟᱨ ᱚᱱᱟ ᱢᱮᱱᱛᱮ ᱴᱷᱟᱹᱣᱠᱟᱹᱭᱮᱱᱟ᱾ ᱟᱨ ᱟᱞᱮ ᱟᱥᱮᱠᱟ ᱠᱷᱚᱱᱟᱜ ᱟᱹᱞᱤᱧ ᱞᱤᱧ ᱛᱟᱦᱮᱸ ᱠᱟᱱᱟ, ᱢᱟᱨᱛᱮ ᱥᱩᱛᱨᱮᱛ ᱠᱤᱱ ᱛᱟᱦᱮᱸ ᱠᱟᱱ ᱛᱟᱦᱮᱸᱫ, ᱵᱤᱥᱩ ᱛᱚᱦᱥᱤᱞᱫᱟᱨ ᱛᱟᱦᱮᱸ ᱠᱟᱱᱟ, IIC ᱵᱚᱲᱟᱢᱛᱟᱲᱤ ᱛᱟᱦᱮᱸ ᱠᱟᱱᱟ᱾ ᱚᱱᱟ ᱜᱮ ᱴᱷᱟᱹᱣᱠᱟᱹᱭᱮᱱᱟ ᱟᱨ ᱚᱱᱟ ᱢᱮᱱᱛᱮ ᱴᱷᱟᱹᱣᱠᱟᱹ ᱠᱟᱛᱮ ᱠᱟᱛᱷᱟ ᱞᱮ ᱠᱮᱪᱮᱫ ᱠᱮᱜᱼᱟ᱾ ᱢᱟ ᱱᱚᱣᱟ ᱵᱷᱤᱰᱤᱭᱳ ᱨᱮ ᱡᱩᱫᱤ ᱚᱠᱟ ᱠᱚᱨᱮ ᱵᱟᱹᱲᱤᱡ ᱦᱩᱭ ᱟᱠᱟᱱᱟ, ᱤᱱᱟᱹᱠᱷᱟᱱ ᱥᱟᱱᱟᱢ ᱫᱤᱥᱚᱢ ᱦᱚᱲ ᱠᱚ ᱤᱠᱟᱹ ᱯᱮ ᱮᱢᱚᱜᱼᱟ᱾ ᱡᱩᱫᱤ ᱵᱮᱥ ᱜᱮ ᱦᱩᱭ ᱟᱠᱟᱱᱟ, ᱠᱚᱢᱮᱱᱴ ᱟᱯᱮ, ᱥᱮᱭᱟᱨ ᱟᱯᱮ, ᱥᱟᱶᱛᱮ ᱯᱮ ᱥᱟᱵᱥᱠᱨᱟᱭᱤᱵᱟ᱾ ᱟᱨ ᱡᱩᱫᱤ ᱚᱠᱟ ᱠᱚᱨᱮ ᱵᱷᱤᱰᱤᱭᱳ ᱵᱮᱱᱟᱣ ᱜᱟᱱ ᱟᱠᱟᱱᱟ, ᱵᱟᱭ ᱜᱟᱱ ᱟᱠᱟᱱᱟ, ᱚᱱᱟ ᱤᱫᱤ ᱠᱟᱛᱮ ᱠᱚᱢᱮᱱᱴ ᱛᱮᱵᱚ ᱞᱟᱹᱭᱟ᱾ ᱢᱟ ᱛᱚᱵᱮ ᱥᱟᱱᱟᱢ ᱠᱚᱜᱮ ᱥᱟᱶᱛᱟ ᱥᱟᱜᱟᱲ ᱤᱭᱩᱴᱩᱵᱽ ᱪᱮᱱᱮᱞ ᱯᱟᱦᱴᱟ ᱥᱮᱱ ᱠᱷᱚᱱᱟᱜ ᱡᱚᱦᱟᱨ᱾